ᱯᱷᱩᱞᱢᱩᱱᱤ ᱫᱚ ᱚᱱᱮ ᱚᱸᱰᱮ ᱫᱩᱲᱩᱵ ᱟᱠᱟᱱ ᱛᱮ ᱢᱟᱛᱠᱚᱢᱮ ᱦᱟᱞᱟᱝ ᱮᱜᱼᱟ᱾ ᱴᱷᱤᱠ ᱚᱠᱛᱚ ᱨᱤᱧ ᱥᱮᱴᱮᱨ ᱟᱠᱟᱱᱟ᱾ ᱛᱮᱦᱮᱧ ᱫᱚ ᱯᱷᱩᱞᱢᱩᱱᱤ ᱫᱚ ᱤᱧ ᱥᱮᱱᱤᱧ ᱦᱚᱦᱚᱣᱟᱭᱟ, ᱦᱚᱦᱚ ᱠᱟᱛᱮᱫ ᱫᱩᱞᱟᱹᱲ ᱫᱩᱞᱟᱹᱲ ᱠᱟᱛᱷᱟᱧ ᱢᱮᱛᱟᱭᱟ᱾ ᱛᱮᱦᱮᱧ ᱫᱚ ᱯᱩᱨᱟᱹᱧ ᱯᱚᱴᱟᱣ ᱩᱛᱟᱹᱨᱮ ᱜᱮᱭᱟ᱾ ᱮ ᱯᱷᱩᱞᱢᱩᱱᱤ, ᱟᱫᱚ ᱮᱠᱞᱟ ᱜᱮᱢ ᱦᱮᱡ ᱟᱠᱟᱱᱟ ᱵᱟ? ᱛᱮᱦᱮᱧ ᱫᱚ ᱵᱟᱹᱧ ᱵᱟᱹᱜᱤᱭᱟᱢᱟ ᱯᱷᱩᱞᱢᱩᱱᱤ᱾ ᱦᱚᱞᱟ ᱜᱮᱥᱮ ᱮᱢ ᱮᱲᱮ ᱞᱤᱫᱤᱧᱟ᱾ ᱛᱮᱦᱮᱧ ᱫᱚ ᱵᱟᱹᱧ ᱵᱟᱹᱜᱤᱭᱟᱢᱟ᱾ ᱚᱠᱚᱭ ᱦᱤᱡᱩᱜ ᱟᱭ ᱫᱮᱠᱷᱤ ᱵᱷᱟᱞᱟ, ᱪᱤᱞᱤ ᱦᱚᱸ ᱵᱟᱹᱱᱩᱜ ᱠᱚᱣᱟ᱾ ᱥᱮᱛᱟᱜ ᱯᱟᱭᱟᱨ ᱨᱮ ᱮᱠᱞᱟ ᱜᱮ ᱦᱮᱡ ᱟᱠᱟᱱᱟᱭ᱾ ᱦᱟᱯᱮᱧ ᱪᱟᱞᱟᱣ ᱞᱮᱱ ᱜᱮ, ᱚᱱᱟ ᱢᱟᱛᱠᱚᱢ ᱫᱟᱨᱮ ᱵᱩᱴᱟᱹ ᱨᱮ ᱛᱤᱸᱜᱩ ᱠᱟᱛᱮ ᱤᱧ ᱜᱟᱹᱫᱩᱡ ᱟᱭᱟ᱾ ᱫᱩᱞᱩᱯᱮ ᱯᱚᱴᱟᱣ ᱩᱛᱟᱹᱨᱚᱜᱼᱟ᱾ ᱮ ᱯᱷᱩᱞᱢᱩᱱᱤ, ᱯᱷᱩᱞᱢᱩᱱᱤ᱾ ᱮ ᱯᱷᱩᱞᱢᱩᱱᱤ, ᱯᱷᱩᱞᱢᱩᱱᱤ ᱱᱟ᱾ ᱟᱫᱚ ᱮᱠᱞᱟ ᱜᱮ ᱢᱟᱛᱠᱚᱢ ᱦᱟᱞᱟᱝ ᱮᱢ ᱦᱮᱡ ᱟᱠᱟᱱᱟ ᱵᱟ? ᱦᱳᱭ, ᱮᱠᱞᱟ ᱜᱮ᱾ ᱟᱹᱰᱤ ᱪᱚᱨᱚᱠᱮᱢ ᱧᱮᱞᱚᱜ ᱠᱟᱱᱟ ᱢᱟᱛᱠᱚᱢ ᱦᱟᱞᱟᱝ ᱚᱠᱛᱚ᱾ ᱤᱧ ᱢᱟ ᱟᱢ ᱧᱮᱞᱛᱮ ᱠᱷᱟᱹᱞᱤ ᱫᱷᱟᱣᱲᱟ ᱫᱷᱟᱣᱲᱤᱧ ᱠᱟᱢᱥᱟᱣ ᱥᱮᱴᱮᱨ ᱟᱠᱟᱱᱟ᱾ ᱮ ᱟᱫᱚ ᱯᱷᱩᱞᱢᱩᱱᱤ᱾ ᱟᱢ ᱫᱚ ᱱᱚᱛᱮ ᱚᱠᱟ ᱥᱮᱱᱮᱢ ᱦᱮᱡ ᱞᱮᱱᱟ ᱥᱮ? ᱟᱢ ᱴᱷᱮᱱ ᱜᱮ᱾ ᱤᱧ ᱴᱷᱮᱱ ᱜᱮ? ᱟᱢ ᱴᱷᱮᱱ ᱜᱮ᱾ ᱦᱚᱞᱟ ᱚᱸᱰᱮ ᱱᱟᱥᱮᱱᱟᱜ ᱤᱧ ᱠᱟᱛᱷᱟᱜᱼᱟ ᱢᱮᱱᱛᱮ ᱵᱟᱹᱧ ᱠᱟᱛᱷᱟ ᱫᱟᱲᱮᱭᱟᱜᱼᱟ ᱵᱷᱟᱹᱜᱤ ᱴᱷᱤᱠ, ᱚᱱᱟ ᱠᱷᱟᱹᱛᱤᱨ ᱛᱮᱦᱮᱧ ᱤᱧ ᱦᱮᱡ ᱮᱱᱟ ᱱᱚᱰᱮ ᱢᱟᱛᱠᱚᱢ ᱵᱩᱴᱟᱹ ᱛᱮ᱾ ᱟᱫᱚ ᱟᱢ ᱫᱚ ᱮᱠᱞᱟ ᱜᱮᱢ ᱦᱮᱡ ᱟᱠᱟᱱᱟ ᱵᱟ? ᱦᱳᱭ, ᱮᱠᱞᱟ ᱜᱤᱧ ᱦᱮᱡ ᱟᱠᱟᱱᱟ᱾ ᱛᱤᱱᱨᱮᱢ ᱨᱩᱣᱟᱹᱲ ᱛᱮ? ᱨᱩᱣᱟᱹᱲᱟ ᱱᱟᱦᱟᱜ ᱤᱧ ᱦᱟᱯᱮ᱾ ᱟᱨ ᱠᱟᱹᱡ ᱯᱚᱨᱮ? ᱦᱳᱭ, ᱟᱨ ᱜᱷᱟᱹᱲᱤᱡ ᱧᱚᱜ ᱜᱮᱢ ᱛᱟᱦᱮᱱᱟ ᱵᱟ? ᱦᱳᱭ, ᱜᱷᱟᱹᱲᱤᱡ᱾ ᱦᱳᱭ, ᱱᱚᱣᱟᱧ ᱦᱟᱞᱟᱝ ᱪᱟᱵᱟᱭᱟ, ᱛᱟᱨᱯᱚᱨ ᱱᱟᱦᱟᱜ ᱤᱧ ᱨᱩᱣᱟᱹᱲᱟ᱾ ᱚᱦᱚ, ᱮ ᱯᱷᱩᱞᱢᱩᱱᱤ᱾ ᱛᱚᱵᱮ ᱫᱚ ᱱᱚᱰᱮ ᱢᱟ ᱦᱟᱸᱜ ᱟᱨᱦᱚᱸ ᱪᱤᱞᱤ ᱠᱚᱠᱚ ᱦᱮᱡ ᱮᱢᱟᱱᱚᱜᱼᱟ᱾ ᱟᱯᱮ ᱚᱲᱟᱜ ᱦᱚᱲ ᱪᱤᱞᱤ ᱦᱚᱸ ᱵᱟᱠᱚ ᱦᱤᱡᱩᱜ ᱛᱮ ᱱᱚᱰᱮ? ᱦᱤᱡᱩᱜ ᱟᱹᱠᱤᱱ ᱦᱟᱸᱜ᱾ ᱦᱤᱡᱩᱜ ᱟᱹᱠᱤᱱ? ᱦᱚᱸ, ᱤᱧ ᱫᱟᱫᱟ ᱟᱢ ᱫᱟᱫᱟ ᱛᱟᱹᱠᱤᱱ? ᱦᱤᱡᱩᱜ ᱟᱹᱠᱤᱱ᱾ ᱚᱦᱚ᱾ ᱵᱟᱠᱷᱟᱱ ᱩᱱᱟᱹᱜ ᱰᱷᱮᱨ ᱢᱟᱛᱠᱚᱢ ᱤᱧ ᱮᱠᱞᱟ ᱛᱮᱫᱚ ᱵᱟᱹᱧ ᱦᱳᱭ, ᱵᱟᱢ ᱤᱫᱤ ᱫᱟᱲᱮᱭᱟᱜᱼᱟ᱾ ᱛᱚᱵᱮ ᱫᱚ ᱚᱱᱮ ᱚᱱᱛᱮ ᱠᱟᱹᱴᱤᱡ ᱞᱟᱝ ᱥᱮᱱᱚᱜᱼᱟ, ᱪᱚᱞᱚ᱾ ᱠᱟᱹᱴᱤᱡ ᱥᱤᱵᱤᱞ ᱥᱤᱵᱤᱞ ᱞᱟᱝ ᱨᱚᱯᱚᱲ ᱧᱚᱜ᱾ ᱢᱟᱛᱠᱚᱢ ᱵᱟᱹᱧ ᱦᱟᱞᱟᱝ ᱪᱟᱵᱟ ᱟᱠᱟᱫᱼᱟ, ᱱᱤᱛᱚᱜ ᱫᱚᱧ ᱵᱟᱝᱟ᱾ ᱮ ᱯᱷᱩᱞᱢᱩᱱᱤ, ᱚᱱᱠᱟ ᱠᱟᱛᱷᱟ ᱟᱞᱚᱢ ᱞᱟᱹᱭᱟ ᱥᱮ, ᱱᱚᱰᱮᱢ ᱨᱟᱜ ᱦᱚᱪᱚᱧᱟ᱾ ᱤᱧ ᱫᱚᱢᱮ ᱥᱚᱸᱜᱮ ᱜᱤᱧ ᱨᱟᱜ ᱫᱟᱲᱮᱭᱟᱜᱼᱟ᱾ ᱟᱫᱚ ᱢᱟᱛᱠᱚᱢ ᱫᱚ ᱛᱤᱧ? ᱢᱟᱛᱠᱚᱢ ᱫᱚ ᱵᱟᱱᱟ ᱦᱚᱲ ᱛᱮᱞᱟᱝ ᱦᱟᱞᱟᱝᱟ, ᱚᱸᱰᱮ ᱠᱟᱹᱴᱤᱡ ᱞᱟᱝ ᱨᱚᱯᱚᱲ ᱵᱟᱲᱟᱜ ᱛᱮᱞᱟᱝ ᱦᱤᱡᱩᱜᱼᱟ᱾ ᱟᱫᱚ ᱵᱟᱱᱟ ᱦᱚᱲ ᱛᱮᱞᱟᱝ ᱦᱟᱞᱟᱝᱟ, ᱜᱚᱲᱚᱣᱟᱢᱟᱹᱧ᱾ ᱥᱟᱹᱨᱤ? ᱦᱟᱴ, ᱮᱲᱮᱧ ᱠᱟᱱᱟ᱾ ᱵᱟᱝᱟ, ᱜᱚᱲᱚᱣᱟᱢᱟᱹᱧ ᱯᱷᱩᱞᱢᱩᱱᱤ᱾ ᱥᱟᱹᱨᱤ, ᱢᱟᱛᱠᱚᱢ ᱫᱟᱨᱮ ᱥᱟᱵ ᱠᱟᱛᱮ ᱤᱧ ᱞᱟᱹᱭ᱾ ᱥᱟᱹᱨᱤ, ᱯᱟᱹᱛᱭᱟᱹᱣ᱾ ᱪᱮᱞᱮ, ᱪᱮᱞᱮ, ᱨᱮᱵᱮᱱ ᱠᱟᱱᱟᱢ ᱥᱮ? ᱨᱮᱵᱮᱱ ᱠᱟᱱᱟᱢ ᱥᱮ? ᱪᱟᱞᱟᱜ ᱛᱮ ᱵᱟᱞᱟᱝ ᱪᱟᱞᱟᱜ᱾ ᱫᱮᱱ, ᱫᱮᱱ, ᱫᱮᱱ᱾ ᱦᱮᱸ ᱜᱚ, ᱵᱤᱴᱤ ᱫᱚᱭ ᱚᱠᱟᱭᱮᱱᱟ? ᱟᱨ ᱢᱟᱛᱠᱚᱢ ᱢᱟ ᱛᱟᱨᱟᱞ ᱵᱟᱥᱟᱞ ᱜᱚᱴᱟ ᱧᱩᱨ ᱟᱠᱟᱱᱟ, ᱚᱱᱮ ᱴᱷᱮᱠᱟ ᱠᱚᱦᱚᱸ ᱢᱮᱱᱟᱜ ᱜᱮᱭᱟ᱾ ᱤᱧ ᱢᱟ ᱚᱱᱟ ᱠᱟᱛᱷᱟ ᱜᱤᱧ ᱪᱤᱱᱛᱟᱹᱜ ᱠᱟᱱ᱾ ᱤᱧ ᱢᱟ ᱚᱱᱟ ᱠᱟᱛᱷᱟ ᱜᱤᱧ ᱪᱤᱱᱛᱟᱹᱜ ᱠᱟᱱ, ᱥᱮᱛᱟᱜ ᱨᱮ ᱤᱧ ᱢᱟ ᱢᱟᱛᱠᱚᱢ ᱵᱩᱴᱟᱹᱧ ᱵᱷᱮᱡᱟ ᱠᱮᱫᱮᱭᱟ᱾ ᱫᱩ ᱦᱚᱯᱚᱱ ᱢᱟᱹᱭ, ᱥᱮᱱ ᱢᱟᱲᱟᱝᱚᱜ ᱢᱮ ᱟᱢ ᱫᱚ, ᱟᱨ ᱢᱟᱛᱠᱚᱢ ᱱᱟᱦᱟᱜ ᱡᱩᱫᱤ ᱧᱩᱨ ᱜᱟᱫᱟ ᱟᱠᱟᱱᱟ, ᱮᱱᱠᱷᱟᱱ ᱫᱚ ᱦᱟᱞᱟᱝ ᱢᱮ, ᱟᱨ ᱵᱟᱝᱠᱷᱟᱱ ᱫᱚ ᱱᱟᱦᱟᱜ ᱦᱚᱨᱦᱚ ᱠᱟᱜ ᱢᱮ᱾ ᱮᱱᱠᱷᱟᱱ ᱡᱚᱛᱚ ᱫᱳᱥ ᱟᱢᱟᱜ᱾ ᱤᱧᱟᱜ? ᱵᱚᱦᱚᱜ ᱪᱮᱛᱟᱱ ᱨᱮ ᱞᱟᱫᱮ ᱠᱟᱭ ᱢᱮ ᱟᱢ ᱫᱚ, ᱦᱮᱸ? ᱵᱚᱦᱚᱜ ᱪᱮᱛᱟᱱ ᱨᱮ ᱞᱟᱫᱮ ᱠᱟᱭ ᱢᱮ᱾ ᱵᱚᱦᱚᱜ ᱪᱮᱛᱟᱱ ᱨᱮᱢ ᱞᱟᱫᱮ ᱠᱟᱫᱮ ᱠᱷᱟᱹᱛᱤᱨ ᱛᱮᱦᱮᱧ ᱱᱚᱜᱼᱚᱭ ᱢᱟᱛᱠᱚᱢ ᱵᱩᱴᱟᱹ ᱫᱟᱹᱲ ᱵᱟᱹᱜᱤ ᱦᱚᱴᱚ ᱠᱟᱛᱮ ᱚᱠᱟ ᱥᱮᱱ ᱪᱚ ᱩᱱᱤ ᱫᱚᱭ ᱪᱟᱞᱟᱣ ᱠᱟᱱᱟ᱾ ᱚᱠᱟ ᱥᱮᱱᱮ ᱪᱟᱞᱟᱜᱼᱟ? ᱚᱱᱟ ᱜᱮᱛᱚ, ᱱᱚᱣᱟ ᱱᱚᱰᱮ ᱢᱟ ᱡᱚᱛᱚ ᱞᱟᱴᱟ, ᱱᱚᱰᱮ ᱢᱟ ᱡᱚᱛᱚ ᱞᱟᱴᱟ, ᱞᱟᱴᱟ ᱵᱷᱤᱛᱤᱨ ᱫᱚ ᱚᱠᱟᱛᱮ ᱵᱚᱞᱚᱱᱟ? ᱵᱟᱝᱠᱷᱟᱱ ᱴᱚᱞᱟ ᱛᱟᱱᱟᱜ ᱨᱮᱫᱚ ᱚᱠᱚᱭ ᱠᱩᱲᱤ ᱜᱤᱫᱽᱨᱟᱹ ᱠᱚ ᱥᱟᱞᱟᱜ ᱫᱟᱬᱟᱱᱮ ᱪᱟᱞᱟᱜᱼᱟ, ᱵᱟᱠᱷᱟᱱ ᱛᱩᱯᱩᱱᱮ ᱪᱟᱞᱟᱜᱼᱟ, ᱵᱟᱠᱷᱟᱱ ᱚᱠᱟ ᱥᱮᱱ ᱪᱮᱫ ᱪᱚᱝ ᱪᱮᱫ ᱱᱟᱦᱟᱜ᱾ ᱟᱨ ᱱᱚᱣᱟ ᱢᱟᱛᱠᱚᱢ ᱵᱩᱴᱟᱹ ᱠᱷᱚᱱ ᱫᱚ ᱵᱷᱟᱞᱟ ᱚᱠᱟᱛᱮ ᱪᱟᱞᱟᱜᱼᱟᱭ? ᱟᱪᱪᱷᱟ, ᱟᱢ ᱡᱟᱦᱟᱱᱟᱜ ᱠᱚᱭ ᱞᱟᱹᱭ ᱟᱠᱟᱫ ᱢᱮᱭᱟ ᱠᱤ? ᱵᱟᱝᱟ ᱛᱚ, ᱤᱧ ᱫᱚ ᱪᱮᱫ ᱦᱚᱸ ᱵᱟᱭ ᱞᱟᱹᱭ ᱟᱠᱟᱫᱤᱧᱟ᱾ ᱤᱭᱟ, ᱥᱮ ᱚᱠᱚᱭ ᱠᱚ ᱟᱨᱦᱚᱸ ᱚᱠᱟ ᱢᱟᱛᱠᱚᱢ ᱵᱩᱴᱟᱹ ᱠᱚᱨᱮ ᱦᱟᱞᱟᱝ ᱠᱚᱭ ᱜᱚᱲᱚ ᱟᱠᱚ ᱠᱟᱱᱟ? ᱦᱮᱸ ᱪᱚ, ᱪᱚᱞᱚ ᱥᱮ ᱚᱠᱟ ᱥᱮᱫ ᱞᱟᱝ ᱧᱮᱞᱮᱭᱟ᱾ ᱤᱭᱟ, ᱮᱴᱟᱜ ᱦᱚᱲ ᱫᱚ ᱵᱟᱭ ᱜᱚᱲᱚ ᱟᱠᱚᱣᱟ? ᱟᱵᱚᱣᱟᱜ ᱩᱱᱟᱹᱜ ᱰᱷᱮᱨ ᱧᱩᱨ ᱟᱠᱟᱱ ᱟᱵᱚᱣᱟᱜ ᱱᱩᱱᱟᱹᱜ ᱰᱷᱮᱨ ᱧᱩᱨ ᱟᱠᱟᱱᱟ, ᱟᱵᱚᱣᱟᱜ ᱵᱟᱹᱜᱤ ᱠᱟᱛᱮ ᱮᱴᱟᱜ ᱦᱚᱲᱟᱜ ᱫᱚ ᱵᱟᱭ ᱦᱟᱞᱟᱝᱟ᱾ ᱟᱨ ᱟᱡᱟᱜ ᱦᱚᱸ ᱵᱩᱫᱷᱤ ᱜᱮᱭᱟᱱ ᱢᱮᱱᱟᱜᱼᱟ, ᱫᱟᱫᱟ ᱦᱤᱞᱤ ᱠᱤᱱ ᱦᱤᱡᱩᱜᱼᱟ, ᱨᱚᱦᱮᱫ ᱤᱧᱟ ᱠᱤᱱ᱾ ᱦᱳᱭ᱾ ᱪᱚᱞᱚ ᱥᱮ ᱞᱟᱝ ᱧᱮᱞᱟ᱾ ᱪᱚᱞᱚ, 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 ᱧᱮᱞ ᱞᱮᱜᱮ ᱞᱟᱝ ᱫᱮᱞᱟ ᱥᱮ᱾ ᱮ ᱜᱚ᱾ ᱦᱮᱸ? ᱭᱟ, ᱰᱟᱹᱦᱤ, ᱢᱩᱰᱩ, ᱞᱟᱴᱟ, ᱜᱟᱡᱟᱲ ᱜᱚᱴᱟ ᱞᱟᱝ ᱯᱟᱱᱛᱮ ᱠᱮᱫᱮᱭᱟ᱾ ᱦᱳᱭ ᱯᱟᱨᱟ᱾ ᱯᱟᱱᱛᱮ ᱯᱟᱱᱛᱮ ᱛᱮ ᱯᱟᱭᱟ ᱠᱚᱢᱟ ᱠᱷᱟᱹᱞᱤ ᱞᱟᱝ ᱟᱬᱜᱚᱢ ᱥᱟᱬᱜᱚᱢ ᱪᱟᱵᱟ ᱠᱮᱫᱟ᱾ ᱭᱟ, ᱵᱤᱴᱤ ᱫᱚ ᱚᱠᱟᱭᱮᱱᱟᱭ ᱥᱮ ᱚᱠᱚᱭ ᱚᱲᱜᱟ ᱛᱟᱱᱟ ᱵᱚᱥᱛᱟ ᱨᱮ ᱥᱟᱢᱵᱟᱣ ᱠᱟᱛᱮᱱ ᱠᱚ ᱜᱚᱜ ᱠᱮᱫᱮᱭᱟ ᱵᱷᱟᱞᱟ? ᱦᱮᱸ ᱪᱚ᱾ ᱡᱟᱞᱟ ᱜᱤᱧ ᱵᱩᱡᱷᱟᱹᱣ᱾ ᱮ ᱜᱚ, ᱮ ᱜᱚ᱾ ᱦᱮᱸ? ᱚᱱᱛᱮ ᱠᱚᱭᱚᱜ ᱢᱮᱥᱮ᱾ ᱚᱱᱛᱮ ᱭᱟ, ᱪᱤᱞᱤᱢ ᱧᱮᱞ ᱧᱟᱢ ᱠᱮᱫᱮᱭᱟ? ᱠᱚᱭᱚᱜ ᱢᱮᱥᱮ᱾ ᱡᱟᱦᱟᱱᱤᱡ ᱠᱚ ᱵᱟᱝᱟ ᱛᱚ? ᱵᱟᱝᱟ, ᱵᱟᱝᱟ᱾ No, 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 no. ᱤᱭᱟᱹ, ᱵᱤᱴᱤ ᱠᱟᱱᱟ ᱥᱮ? ᱟᱨ ᱩᱱᱤ ᱯᱩᱸᱰ ᱜᱮᱧᱡᱤ ᱫᱚ ᱚᱠᱚᱭ ᱠᱟᱱᱟ? ᱤᱭᱟᱹ, ᱩᱱᱤ ᱫᱚ ᱵᱤᱴᱤ ᱠᱟᱱᱟ, ᱚᱲᱟᱜ ᱨᱤᱱᱤᱡ ᱜᱤᱫᱽᱨᱟᱹ ᱵᱟᱢ ᱪᱤᱱᱦᱟᱹᱣᱮᱭᱟ? ᱢᱮᱱᱠᱷᱟᱱ ᱩᱱᱤ ᱯᱩᱸᱰ ᱜᱮᱧᱡᱤ ᱫᱚ ᱚᱠᱚᱭ? ᱩᱱᱤ ᱥᱚᱲᱟ ᱯᱩᱸᱰ ᱜᱮᱧᱡᱤ ᱫᱚ ᱚᱠᱚᱭ? ᱮ ᱜᱚ᱾ ᱭᱟ, ᱱᱩᱭ ᱫᱚ ᱪᱮᱛᱟᱱ ᱴᱚᱞᱟ ᱥᱟᱹᱞᱠᱷᱩ ᱥᱮ ᱪᱮᱛᱟ? ᱚ, ᱦᱟᱸᱰᱮ ᱵᱤᱴᱤ ᱥᱟᱞᱟᱜ ᱪᱷᱩᱴᱟᱹᱣ ᱟᱠᱟᱱᱟ ᱯᱟᱥᱟᱨ ᱯᱩᱥᱩᱨ᱾ ᱱᱚᱜᱼᱚᱭ ᱠᱟᱹᱡᱩ ᱞᱟᱴᱟᱭ ᱵᱚᱞᱚ ᱜᱚᱫ ᱟᱠᱟᱱᱟ ᱵᱟᱝ? ᱚᱱᱟ ᱠᱷᱟᱹᱛᱤᱨ ᱜᱮᱛᱚ ᱟᱢᱟᱜ ᱫᱤᱱ ᱥᱮᱛᱟᱜ ᱨᱮ ᱦᱮᱡ ᱠᱟᱛᱮ ᱟᱢ ᱴᱷᱮᱱ ᱦᱟᱺᱰᱤ ᱵᱟᱝ ᱛᱟᱦᱮᱱ ᱨᱮᱦᱚᱸ, ᱟᱵᱚ ᱚᱲᱟᱜ ᱨᱮ ᱦᱟᱺᱰᱤ ᱵᱟᱝ ᱛᱟᱦᱮᱱ ᱨᱮᱦᱚᱸ, ᱦᱟᱺᱰᱤ ᱧᱩ ᱪᱷᱚᱵᱤ ᱛᱮ ᱦᱮᱡ ᱜᱚᱫᱚᱜᱼᱟᱭ᱾ ᱥᱚᱲᱟ ᱥᱟᱞᱠᱷᱩ, ᱵᱟᱵᱟ ᱨᱮ ᱵᱟᱯᱟ, ᱛᱮᱦᱮᱧ ᱫᱚᱢ ᱯᱟᱲᱟᱣᱮᱱᱟ᱾ ᱮ ᱜᱚ, ᱪᱚᱞᱚ ᱥᱮ, ᱟᱢ ᱚᱱᱠᱟᱛᱮ ᱟᱹᱪᱩᱨ ᱢᱮ, ᱤᱧ ᱱᱚᱝᱠᱟ ᱛᱤᱧ ᱟᱹᱪᱩᱨᱚᱜ ᱠᱟᱱᱟ ᱱᱟᱦᱟᱜ᱾ ᱪᱚᱞᱚ᱾ ᱪᱚᱞᱚ᱾ No, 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 no. ᱥᱚᱲᱟ ᱥᱟᱞᱠᱷᱩ, ᱱᱚᱰᱮ ᱫᱷᱚᱸᱫᱟᱢ ᱪᱟᱹᱞᱩ ᱟᱠᱟᱫ ᱵᱟᱭᱟ, ᱦᱮᱸ? ᱢᱟᱛᱠᱚᱢ ᱦᱟᱞᱟᱝ ᱵᱟᱹᱜᱤ ᱠᱟᱛᱮ ᱱᱚᱰᱮ ᱱᱚᱜᱼᱚᱭᱮᱢ ᱟᱹᱜᱩ ᱟᱠᱟᱫ ᱵᱟᱝ? Oh, no!